ᱛᱮᱦᱮᱧ ᱵᱷᱟᱨᱚᱛ ᱵᱟᱝᱞᱟᱫᱮᱥ ᱵᱚᱰᱚᱨ ᱨᱮᱦᱚᱸ ᱨᱟᱠᱷᱟ ᱵᱚᱱᱫᱷᱚᱱ ᱠᱟᱹᱢᱤ ᱦᱚᱨᱟ ᱦᱩᱭ ᱠᱟᱱᱟ ᱟᱨ ᱱᱚᱣᱟ ᱫᱚ ᱡᱟᱦᱟᱸ ᱛᱤᱱᱟᱹᱜ ᱯᱷᱟᱹᱫ ᱢᱮᱱᱟᱜ ᱠᱚᱣᱟ ᱩᱱᱠᱩᱣᱟᱜ ᱜᱚᱲᱚ ᱥᱚᱯᱚᱦᱚᱫ ᱛᱮ ᱦᱩᱭ ᱥᱟᱹᱛ ᱟᱠᱟᱱ ᱛᱟᱦᱮᱸᱱ᱾ ᱢᱟᱞᱫᱟ ᱨᱮᱱᱟᱜ ᱤᱝᱨᱮᱡᱽ ᱵᱟᱡᱟᱨ ᱵᱞᱚᱠ ᱢᱚᱫᱷᱤᱯᱩᱨ ᱜᱨᱟᱢ ᱯᱚᱧᱪᱟᱭᱮᱛ ᱨᱮᱱᱟᱜ ᱤᱱᱴᱟᱨᱱᱮᱥᱱᱟᱞ ᱴᱨᱮᱰ ᱵᱚᱨᱰᱟᱨ ᱢᱮᱱᱟᱜ ᱟᱠᱟᱫᱼᱟ, ᱚᱸᱰᱮᱱᱟᱜ ᱡᱤᱨᱳ ᱯᱚᱭᱮᱱᱴ ᱨᱮ ᱱᱚᱣᱟ ᱠᱟᱹᱢᱤ ᱦᱚᱨᱟ ᱦᱩᱭ ᱥᱟᱹᱛ ᱞᱮᱱ ᱛᱟᱦᱮᱸᱫ᱾ ᱟᱨ ᱱᱚᱣᱟ ᱵᱷᱤᱛᱤᱨ ᱨᱮ ᱡᱟᱦᱟᱸ ᱞᱮᱠᱟ ᱨᱟᱠᱷᱟ ᱵᱚᱱᱫᱷᱚᱱ ᱦᱩᱭ ᱞᱮᱱ ᱛᱟᱦᱮᱸᱫ, ᱚᱱᱟᱨᱮ ᱵᱟᱱᱟᱨ ᱯᱟᱥᱴᱟ ᱠᱷᱚᱱ ᱜᱮ, ᱢᱮᱱᱫᱚ ᱵᱟᱝᱞᱟᱫᱮᱥ ᱯᱟᱥᱴᱟ ᱥᱮᱱ ᱠᱷᱚᱱ ᱮᱢ ᱪᱟᱞ ᱞᱮᱱ ᱛᱟᱦᱮᱸᱫ ᱵᱟᱝᱞᱟᱫᱮᱥ ᱨᱮᱱᱟᱜ ᱡᱟᱦᱟᱸ ᱢᱤᱥᱴᱤ ᱟᱨ ᱵᱟᱝ ᱢᱤᱴᱷᱟ ᱵᱚᱱ ᱢᱮᱛᱟᱜ ᱠᱟᱱᱟ ᱚᱱᱟ, ᱟᱨ ᱢᱟᱞᱫᱟ ᱯᱟᱥᱴᱟ ᱥᱮᱱ ᱠᱷᱚᱱ ᱮᱢ ᱞᱮᱱ ᱛᱟᱦᱮᱸᱫ ᱢᱟᱞᱫᱟ ᱨᱮᱱᱟᱜ ᱟᱢᱥᱚᱛᱛᱟ᱾ ᱱᱚᱣᱟ ᱥᱟᱱᱟᱢ ᱞᱮᱠᱟᱱᱟᱜ ᱠᱟᱹᱢᱤ ᱦᱚᱨᱟ ᱵᱚᱱ ᱧᱮᱞ ᱫᱟᱲᱮᱭᱟᱜ ᱠᱟᱱᱟ᱾ ᱱᱚᱣᱟ ᱡᱤᱨᱳ ᱯᱚᱭᱮᱱᱴ ᱨᱮ ᱵᱷᱟᱨᱚᱛ ᱟᱨ ᱵᱟᱝᱞᱟᱫᱮᱥ ᱨᱮᱱ ᱯᱷᱟᱹᱫ ᱠᱚ ᱛᱟᱞᱟᱨᱮ ᱱᱚᱣᱟ ᱡᱤᱨᱳ ᱯᱚᱭᱮᱱᱴ ᱨᱮ ᱨᱟᱠᱷᱟ ᱵᱚᱱᱫᱷᱚᱱ ᱨᱮᱱᱟᱜ ᱠᱟᱛᱷᱟ᱾ ᱟᱨ ᱱᱚᱣᱟ ᱡᱩᱫᱤ ᱧᱮᱞ ᱦᱩᱭᱩᱜ ᱠᱷᱟᱱ ᱫᱚ, ᱡᱟᱦᱟᱸ ᱠᱟᱹᱢᱤ ᱦᱚᱨᱟ ᱛᱟᱦᱮᱸ ᱠᱟᱱ ᱛᱟᱦᱮᱸᱫ, ᱜᱚᱲᱚ ᱥᱚᱯᱚᱦᱚᱫ ᱨᱮᱦᱚᱸ ᱛᱟᱦᱮᱸ ᱠᱟᱱ ᱛᱟᱦᱮᱸᱱᱮ ᱢᱚᱫᱷᱤᱯᱩᱨ ᱮᱠᱥᱯᱳᱨᱴᱟᱨ ᱮᱥᱳᱥᱤᱭᱮᱥᱚᱱ ᱟᱨ ᱨᱳᱴᱟᱨᱤ ᱠᱞᱟᱵᱽ ᱚᱯᱷ ᱜᱳᱲᱚ ᱵᱚᱝᱜᱚ᱾ ᱱᱚᱣᱟ ᱠᱟᱹᱢᱤ ᱦᱚᱨᱟ ᱨᱮ ᱢᱟᱞᱫᱟ ᱤᱝᱨᱮᱡᱽ ᱵᱟᱡᱟᱨ ᱯᱚᱧᱪᱟᱭᱮᱛ ᱨᱤᱱ ᱠᱟᱹᱢᱤᱭᱟᱹ ᱠᱚᱦᱚᱸ ᱥᱮᱞᱮᱫ ᱠᱚ ᱛᱟᱦᱮᱸ ᱠᱟᱱ ᱛᱟᱦᱮᱸᱱ ᱟᱨ ᱵᱚᱨᱰᱟᱨ ᱜᱟᱨᱰ ᱚᱯᱷ ᱵᱟᱝᱞᱟᱫᱮᱥ ᱨᱤᱱ ᱚᱯᱷᱤᱥᱟᱨ ᱠᱚᱦᱚᱸ ᱛᱟᱦᱮᱸ ᱠᱟᱱᱟ ᱠᱚ, ᱡᱟᱦᱟᱸᱭ ᱠᱚᱫᱚ ᱚᱸᱰᱮ ᱨᱟᱹᱠᱷᱤ ᱠᱚ ᱛᱚᱞ ᱟᱠᱟᱫ ᱠᱚ ᱛᱟᱦᱮᱸᱱ᱾ কি করলেন? সবাইকে রাখি পরালাম, ভালো লাগলো। সবাইকে বলতে কাদের? আমাদের বাংলাদেশি বিএসএফ দাদাদের এবং আমাদের ইন্ডিয়ার মানে বিএসএফ দাদাদের। এই প্রথম? হ্যাঁ, এই প্রথমবার। কেমন অভিজ্ঞতা? খুব ভালো লাগলো। आज 11 अगस्त 2022 रक्षाबंधन का दिन है, पावन पर्व है। और इस पावन पर्व पे अपने ट्रक एक्सपोर्ट एसोसिएशन की तरफ से और रोटरी क्लब और हमारे रोटरी क्लब और गोर बंगा। बंगा की तरफ से हमारी बहनें हमारे कैंपस में आई और उन्होंने हमें राखी बांधी। बहुत अच्छा लगा इस पावन पर्व पे कोई हमें याद करने आया बॉर्डर पे। और हम पूरे बीएसएफ परिवार की तरफ से पूरे देशवासियों को, अपनी बहनों को आश्वासन देना चाहते हैं कि हम पूरी तरह से देश की रक्षा करेंगे और साथ में पूरे देशवासियों की।